Hello, my name is Fergal Tudu and welcome to Hans Hasli Club Danga Chua. Today I am saying about the Hans Hasli Chene. ᱦᱟᱸᱥ ᱦᱟᱸᱥᱤᱞ ᱪᱮᱬᱮᱭᱟᱜ ᱡᱟᱱᱟᱢ ᱠᱟᱹᱦᱱᱤ ᱵᱚ ᱟᱸᱡᱚᱢᱟ᱾ ᱥᱟᱶᱛᱮ ᱦᱟᱸᱥ ᱦᱟᱸᱥᱤᱞ ᱪᱮᱬᱮ ᱵᱤᱞᱤ ᱠᱷᱚᱱ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱᱟᱜ ᱡᱟᱱᱟᱢ ᱠᱟᱹᱦᱱᱤ ᱵᱚ ᱟᱸᱡᱚᱢ ᱛᱚᱨᱟᱭᱟ᱾ ᱥᱮᱫᱟᱭ ᱫᱚ ᱱᱚᱣᱟ ᱫᱷᱟᱹᱨᱛᱤ ᱫᱚ ᱡᱚᱞᱚᱠᱠᱟᱨ ᱜᱮ ᱛᱟᱦᱮᱸ ᱠᱟᱱᱟ᱾ ᱞᱟᱹᱭ ᱟᱠᱚ ᱱᱚᱣᱟ ᱯᱨᱤᱛᱷᱤᱵᱤ ᱨᱮ ᱯᱮᱭᱟ ᱯᱩᱨᱤ ᱛᱟᱦᱮᱸ ᱠᱟᱱᱟ᱾ ᱢᱤᱫ ᱫᱚ ᱯᱟᱛᱟᱞ ᱯᱩᱨᱤ᱾ ᱯᱟᱛᱟᱞ ᱯᱩᱨᱤ ᱫᱚ ᱡᱚᱛᱚ ᱠᱷᱚᱱ ᱞᱟᱛᱟᱨ ᱨᱮ ᱛᱟᱦᱮᱸ ᱠᱟᱱᱟ᱾ ᱯᱟᱛᱟᱞ ᱯᱩᱨᱤ ᱨᱮᱫᱚ ᱦᱟᱥᱟ ᱟᱨ ᱫᱷᱤᱨᱤ ᱪᱟᱴᱴᱟᱱ ᱛᱟᱦᱮᱸ ᱠᱟᱱᱟ᱾ ᱵᱟᱨ ᱫᱚ ᱡᱚᱞᱚᱠ ᱯᱩᱨᱤ᱾ ᱡᱚᱞᱚᱠ ᱯᱩᱨᱤ ᱫᱚ ᱯᱟᱛᱟᱞ ᱯᱩᱨᱤ ᱪᱮᱛᱟᱱ ᱨᱮ ᱛᱟᱦᱮᱸ ᱠᱟᱱᱟ᱾ ᱡᱚᱞᱚᱠ ᱯᱩᱨᱤ ᱨᱮᱫᱚ ᱮᱠᱮᱱ ᱫᱟᱜ ᱟᱨ ᱫᱟᱜ ᱜᱮ ᱛᱟᱦᱮᱸ ᱠᱟᱱᱟ᱾ ᱯᱮᱭᱟ ᱫᱚ ᱥᱚᱨᱚᱜᱽ ᱯᱩᱨᱤ᱾ ᱥᱚᱨᱚᱜᱽ ᱯᱩᱨᱤ ᱫᱚ ᱡᱚᱛᱚ ᱠᱷᱚᱱ ᱪᱮᱛᱟᱱ ᱨᱮ ᱛᱟᱦᱮᱸ ᱠᱟᱱᱟ᱾ ᱟᱨ ᱥᱚᱨᱚᱜᱽ ᱯᱩᱨᱤ ᱨᱮᱫᱚ ᱢᱟᱨᱟᱝ ᱵᱩᱨᱩ, ᱡᱟᱦᱮᱨ ᱟᱭᱳ ᱥᱟᱶᱛᱮ ᱟᱵᱚ ᱠᱚᱨᱤᱡ ᱱᱟᱱᱟ ᱦᱩᱱᱟᱹᱨ ᱵᱚᱸᱜᱟ ᱵᱩᱨᱩ ᱠᱚᱠᱚ ᱛᱟᱦᱮᱸ ᱠᱟᱱᱟ᱾ ᱛᱚ ᱢᱟᱨᱟᱝ ᱵᱩᱨᱩ, ᱡᱟᱦᱮᱨ ᱟᱭᱳ ᱛᱟᱹᱠᱤᱱ ᱫᱚ ᱛᱚᱲᱮ ᱥᱩᱛᱟᱹᱢ ᱛᱮᱠᱤᱱ ᱥᱚᱨᱚᱜᱽ ᱯᱩᱨᱤ ᱠᱷᱚᱱ ᱡᱚᱞᱚᱠ ᱯᱩᱨᱤ ᱛᱮᱠᱤᱱ ᱯᱷᱮᱰᱚᱜ ᱟᱬᱜᱚᱜ ᱠᱟᱱ ᱛᱟᱦᱮᱱ ᱩᱢᱩᱜ ᱞᱟᱹᱜᱤᱫ ᱛᱮ᱾ ᱫᱤᱱ ᱜᱮ ᱡᱚᱞᱚᱠ ᱯᱩᱨᱤ ᱛᱮ ᱩᱢᱩᱜ ᱠᱤᱱ ᱦᱤᱡᱩᱜᱼᱟ ᱟᱨ ᱫᱟᱜ ᱨᱮ ᱛᱟᱦᱮᱱ ᱡᱤᱣᱟᱹᱞᱤ ᱠᱚᱠᱤᱱ ᱥᱤᱨᱡᱚᱱ ᱦᱚᱴᱚ ᱠᱚᱣᱟ ᱠᱤᱱ᱾ ᱚᱱᱠᱟ ᱜᱮ ᱢᱤᱫ ᱫᱤᱱ ᱢᱟᱨᱟᱝ ᱵᱩᱨᱩ ᱟᱨ ᱡᱟᱦᱮᱨ ᱟᱭᱳ ᱛᱟᱹᱠᱤᱱ ᱡᱚᱞᱚᱠ ᱯᱩᱨᱤ ᱨᱮ ᱩᱢᱩᱜ ᱠᱟᱱ ᱛᱟᱦᱮᱱ᱾ ᱩᱱ ᱚᱠᱛᱚ ᱡᱟᱦᱮᱨ ᱟᱭᱳᱣᱟᱜ ᱦᱟᱸᱥᱞᱤ ᱡᱟᱝ ᱠᱷᱚᱱᱟᱜ ᱟᱹᱰᱤ ᱥᱚᱠᱛᱚ ᱢᱟᱹᱭᱞᱟᱹ ᱚᱰᱚᱠ ᱮᱱ ᱛᱟᱭᱟ᱾ ᱩᱱᱨᱮ ᱡᱟᱦᱮᱨ ᱟᱭᱳ ᱫᱚᱭ ᱩᱭᱦᱟᱹᱨ ᱠᱮᱜᱼᱟ, ᱱᱚᱣᱟ ᱤᱧᱟᱹᱜ ᱦᱟᱸᱥᱞᱤ ᱡᱟᱝ ᱢᱟᱹᱭᱞᱟᱹ ᱨᱮᱱᱟᱜ ᱱᱚᱝᱠᱟᱱ ᱡᱤᱣᱟᱹᱞᱤᱧ ᱵᱮᱱᱟᱣ ᱠᱤᱱᱟ, ᱡᱟᱦᱟᱸ ᱫᱚ ᱫᱟᱜ ᱨᱮᱦᱚᱸ ᱠᱤᱱ ᱛᱟᱦᱮᱸ ᱫᱟᱲᱮᱜ ᱢᱟ ᱟᱨ ᱫᱟᱜ ᱪᱮᱛᱟᱱ ᱨᱮᱦᱚᱸ ᱠᱤᱱ ᱩᱰᱟᱹᱣ ᱫᱟᱲᱮᱜ ᱢᱟ᱾ ᱩᱱᱨᱮ ᱡᱟᱦᱮᱨ ᱟᱭᱳ ᱫᱚ ᱵᱟᱨᱭᱟ ᱫᱟᱜ ᱪᱮᱬᱮᱭ ᱵᱮᱱᱟᱣ ᱠᱮᱫ ᱠᱤᱱᱟ ᱟᱨ ᱢᱟᱨᱟᱝ ᱵᱩᱨᱩᱭ ᱢᱮᱛᱟ ᱦᱟᱫᱮᱭᱟ, ᱤᱧ ᱱᱩᱠᱤᱱ ᱵᱟᱨᱭᱟ ᱪᱮᱬᱮᱭ ᱵᱮᱱᱟᱣ ᱟᱠᱟᱫ ᱠᱤᱱᱟ, ᱟᱢ ᱱᱩᱠᱤᱱ ᱪᱮᱬᱮ ᱫᱚ ᱡᱤᱣᱤ ᱚᱝ ᱟᱹᱠᱤᱱ ᱢᱮ ᱟᱨ ᱧᱩᱛᱩᱢ ᱦᱚᱸ ᱮᱢᱟ ᱟᱹᱠᱤᱱ ᱢᱮ᱾ ᱩᱱᱨᱮ ᱢᱟᱨᱟᱝ ᱵᱩᱨᱩ ᱩᱱᱠᱤᱱ ᱪᱮᱬᱮ ᱡᱤᱣᱤ ᱚᱝ ᱟᱫ ᱠᱤᱱᱟᱭ ᱟᱨ ᱢᱮᱱ ᱠᱮᱜᱼᱟᱭ, ᱟᱢ ᱟᱢᱟᱜ ᱦᱟᱸᱥᱞᱤ ᱡᱟᱝ ᱨᱮᱱᱟᱜ ᱢᱟᱹᱭᱞᱟᱹ ᱠᱷᱚᱱᱮᱢ ᱵᱮᱱᱟᱣ ᱟᱠᱟᱫ ᱠᱤᱱᱟ, ᱚᱱᱟᱛᱮ ᱱᱩᱠᱤᱱ ᱪᱮᱬᱮᱭᱟᱜ ᱧᱩᱛᱩᱢ ᱫᱚ ᱦᱟᱸᱥ ᱟᱨ ᱦᱟᱸᱥᱞᱤᱧ ᱮᱢᱟ ᱠᱤᱱ ᱠᱟᱱᱟ᱾ ᱤᱱᱟᱹ ᱛᱟᱭᱚᱢ ᱩᱱᱠᱤᱱ ᱪᱮᱬᱮ ᱡᱤᱣᱤ ᱚᱝ ᱟᱨ ᱧᱩᱛᱩᱢ ᱮᱢ ᱯᱚᱨᱮ ᱢᱟᱨᱟᱝ ᱵᱩᱨᱩ ᱡᱟᱦᱮᱨ ᱟᱭᱳ ᱛᱟᱹᱠᱤᱱ ᱫᱚ ᱛᱚᱲᱮ ᱥᱩᱛᱟᱹᱢ ᱛᱮᱠᱤᱱ ᱯᱷᱮᱰ ᱨᱟᱠᱟᱵ ᱮᱱᱟ ᱥᱚᱨᱚᱜᱽ ᱯᱩᱨᱤ ᱛᱮ᱾ ᱤᱱᱟᱹ ᱛᱟᱭᱚᱢ ᱩᱱᱠᱤᱱ ᱦᱟᱸᱥ ᱦᱟᱸᱥᱞᱤ ᱪᱮᱬᱮ ᱫᱚ ᱜᱚᱴᱟ ᱡᱚᱞᱚᱠᱯᱩᱨᱤ ᱛᱮᱠᱤᱱ ᱩᱰᱟᱹᱣ ᱟᱹᱪᱩᱨᱚᱜ ᱠᱟᱱ ᱛᱟᱦᱮᱸ ᱠᱟᱱᱟ᱾ ᱚᱱᱠᱟ ᱜᱮ ᱟᱹᱰᱤ ᱫᱤᱱ ᱯᱚᱨᱮ ᱡᱚᱠᱷᱚᱱ ᱦᱟᱸᱥᱞᱤ ᱪᱮᱬᱮ ᱫᱚ ᱦᱟᱢᱟᱞ ᱦᱚᱲᱢᱚᱭᱮᱱᱟ, ᱩᱱᱨᱮ ᱩᱰᱟᱹᱣ ᱩᱰᱟᱹᱣ ᱛᱮ ᱵᱤᱞᱤ ᱞᱟᱹᱜᱤᱫ ᱛᱮ ᱴᱷᱟᱶ ᱠᱤᱱ ᱯᱟᱸᱡᱟᱭᱮᱫ ᱛᱟᱦᱮᱱ, ᱢᱮᱱᱠᱷᱟᱱ ᱚᱠᱟ ᱨᱮᱦᱚᱸ ᱵᱤᱞᱤ ᱞᱟᱹᱜᱤᱫ ᱛᱮ ᱡᱚᱞᱚᱠᱯᱩᱨᱤ ᱨᱮ ᱴᱷᱟᱶ ᱜᱮ ᱵᱟᱹᱠᱤᱱ ᱧᱟᱢ ᱞᱮᱜᱼᱟ᱾ ᱩᱱ ᱚᱠᱛᱚ ᱞᱟᱹᱭᱟᱠᱚ, ᱥᱤᱧ ᱥᱟᱫᱚᱢ ᱡᱚᱞᱚᱠᱯᱩᱨᱤ ᱛᱮ ᱫᱟᱜ ᱧᱩᱭ ᱟᱬᱜᱚ ᱞᱮᱱᱟ᱾ ᱩᱱᱨᱮ ᱫᱟᱜ ᱧᱩ ᱚᱠᱛᱚ ᱥᱤᱧ ᱥᱟᱫᱚᱢᱟᱜ ᱢᱚᱪᱟ ᱠᱷᱚᱱ ᱟᱹᱰᱤ ᱥᱚᱠᱛᱚ ᱯᱷᱚᱛᱚ ᱚᱰᱚᱠ ᱮᱱ ᱛᱟᱭᱟ ᱟᱨ ᱫᱟᱜ ᱪᱮᱛᱟᱱ ᱨᱮ ᱪᱟᱯᱮᱭᱮᱱᱟ᱾ ᱤᱱᱟᱹ ᱛᱟᱭᱚᱢ ᱥᱤᱧ ᱥᱟᱫᱚᱢ ᱫᱚ ᱫᱟᱜ ᱧᱩ ᱠᱟᱛᱮ ᱥᱚᱛ ᱯᱩᱨᱤ ᱛᱮ ᱩᱰᱟᱹᱣ ᱨᱟᱠᱟᱵ ᱮᱱᱟ᱾